ᱡᱚᱦᱟᱨ ᱜᱮ ᱥᱟᱱᱟᱢ ᱠᱚ᱾ ᱦᱚᱞᱟ ᱫᱚ ᱠᱩᱱᱟᱹᱢᱤ ᱛᱟᱦᱮᱸ ᱠᱟᱱᱟ, ᱥᱚᱦᱨᱟᱭ ᱵᱚᱸᱜᱟ ᱠᱩᱱᱟᱹᱢᱤ᱾ ᱦᱚᱞᱟ ᱫᱚ ᱧᱤᱫᱟᱹ ᱪᱟᱸᱫᱚᱭ ᱜᱟᱱᱦᱟᱣ ᱮᱱᱟ᱾ ᱱᱚᱣᱟ ᱜᱟᱱᱦᱟᱣ ᱤᱫᱤ ᱠᱟᱛᱮ ᱱᱩᱠᱩ ᱵᱟᱵᱽᱲᱮ ᱥᱚᱢᱟᱡᱽ ᱟᱨ ᱵᱟᱝ ᱱᱩᱠᱩ ᱦᱤᱱᱫᱩ ᱠᱚ ᱞᱟᱹᱭᱩᱜ ᱠᱟᱱ, ᱩᱱᱠᱩ ᱪᱮᱛᱟᱱ ᱨᱮ ᱟᱹᱰᱤ ᱡᱳᱨ ᱨᱮᱯᱮᱡ ᱨᱟᱯᱟᱪᱟᱜ ᱪᱟᱹᱞᱩ ᱟᱠᱟᱱᱟ᱾ ᱪᱮᱫ ᱛᱟᱠᱚ ᱜᱟᱱᱚᱜᱼᱟ ᱵᱟᱭ ᱜᱟᱱᱚᱜᱼᱟ, ᱟᱹᱰᱤ ᱠᱤᱪᱷᱩ ᱱᱮᱭᱟᱣ ᱛᱟᱯᱟᱢ ᱩᱛᱟᱹᱨᱚᱜ ᱠᱟᱱᱟ ᱠᱚ᱾ ᱚᱱᱟ ᱧᱮᱞᱛᱮ, ᱚᱱᱟ ᱟᱸᱡᱚᱢ ᱛᱮ ᱟᱵᱚᱨᱮᱱ ᱦᱚᱲ ᱟᱹᱰᱤᱜᱟᱱ ᱠᱚ ᱵᱷᱮᱣᱱᱟᱜ ᱠᱟᱱᱟ᱾ ᱪᱤᱠᱟᱹᱛᱮ ᱟᱵᱚᱨᱮᱱ ᱦᱚᱲ ᱱᱚᱝᱠᱟ ᱢᱮᱱᱟᱜ ᱟᱠᱟᱫ ᱵᱚᱱᱟ, ᱟᱵᱚᱣᱟᱜ ᱫᱚ ᱵᱟᱭ ᱯᱤᱥᱠᱤᱡ ᱧᱟᱢ ᱥᱟᱱᱟ ᱵᱚᱱᱟ᱾ ᱫᱤᱠᱩᱣᱟᱜ ᱡᱟᱦᱟᱸ ᱵᱚᱱ ᱟᱸᱡᱚᱢᱮᱜᱼᱟ, ᱚᱱᱟ ᱵᱚᱱ ᱯᱷᱚᱞᱳᱭᱟ, ᱚᱱᱟ ᱵᱚᱱ ᱯᱟᱸᱡᱟᱭᱟ᱾ ᱛᱚ ᱟᱵᱚᱣᱟᱜ ᱨᱤᱛᱤ ᱨᱮᱣᱟᱡᱽ ᱨᱮ ᱚᱠᱟ ᱞᱮᱠᱟ ᱢᱮᱱᱟᱜᱼᱟ, ᱚᱱᱟ ᱵᱟᱝᱜᱮ᱾ ᱵᱟᱨ ᱵᱟᱨ ᱠᱚᱞ ᱤᱧ ᱴᱷᱮᱱ ᱦᱤᱡᱩᱜ ᱠᱟᱱᱟ, ᱟᱵᱚ ᱫᱚ ᱜᱟᱱᱦᱟᱣ ᱨᱮᱫᱚ ᱚᱠᱟ ᱞᱮᱠᱟ, ᱪᱮᱫ ᱠᱚᱵᱚᱱ ᱡᱚᱢᱟ, ᱪᱮᱫ ᱠᱚ ᱵᱟᱵᱚᱱ ᱡᱚᱢᱟ, ᱪᱮᱫ ᱠᱚᱵᱚᱱ ᱧᱩᱭᱟ, ᱚᱠᱟ ᱞᱮᱠᱟ, ᱪᱮᱫ ᱠᱚ ᱜᱟᱱᱚᱜᱼᱟ ᱪᱮ ᱵᱟᱭ ᱜᱟᱱᱚᱜᱼᱟ᱾ ᱟᱫᱚ ᱤᱧ ᱚᱱᱟ ᱠᱟᱛᱷᱟ ᱛᱤᱱᱟᱹᱜ ᱪᱚᱧ ᱞᱟᱹᱭ ᱵᱟᱲᱟᱫ ᱠᱚᱜᱮᱭᱟ, ᱟᱫᱚ ᱚᱱᱟᱜᱮ ᱛᱟᱵᱚᱱᱤᱧ ᱩᱭᱦᱟᱹᱨ ᱟᱵᱚᱱ ᱠᱟᱱᱟ᱾ ᱡᱟᱦᱟᱸ ᱡᱚᱦᱚᱜ ᱪᱟᱸᱫᱚᱭ ᱜᱟᱦᱱᱟᱣᱚᱜᱼᱟ, ᱟᱵᱚᱨᱮᱱ ᱦᱟᱯᱲᱟᱢ ᱠᱚᱫᱚ ᱩᱱ ᱡᱚᱦᱚᱜ ᱫᱚ ᱥᱮᱸᱫᱽᱨᱟ ᱠᱟᱨᱠᱟ ᱞᱟᱹᱜᱤᱫ ᱢᱟᱫ ᱠᱚᱠᱚ ᱢᱟᱜᱟ, ᱟᱜ ᱠᱟᱴ ᱠᱚ ᱵᱮᱱᱟᱣᱟ, ᱥᱟᱨ ᱠᱚᱠᱚ ᱵᱮᱱᱟᱣᱟ, ᱟᱹᱯᱷᱟᱹᱲᱤ ᱠᱚᱠᱚ ᱵᱮᱱᱟᱣ ᱦᱚᱪᱚ ᱠᱚᱣᱟ ᱠᱟᱢᱟᱨ ᱠᱚ᱾ ᱟᱨ ᱪᱟᱸᱫᱚ ᱜᱟᱱᱦᱟᱣ ᱡᱚᱦᱚᱜ ᱫᱚ ᱨᱟᱱ ᱢᱩᱨᱜᱟᱹᱱ ᱠᱚᱠᱚ ᱴᱟᱰᱮ ᱟᱹᱜᱩᱭᱟ ᱵᱩᱨᱩ ᱦᱟᱨᱟ ᱠᱷᱚᱱᱟᱜ, ᱵᱤᱨ ᱠᱚᱨᱮ ᱠᱷᱚᱱᱟᱜ, ᱛᱟᱠᱤ ᱚᱱᱟ ᱨᱟᱱ ᱞᱟᱜᱟᱣ ᱠᱚᱜ ᱵᱟᱡᱟᱣ ᱠᱚᱜ ᱢᱟ᱾ ᱟᱨ ᱡᱟᱦᱟᱸᱭ ᱠᱚᱣᱟᱜ ᱡᱩᱫᱤ ᱨᱩᱣᱟᱹ ᱟᱡᱟᱨ ᱵᱟᱭ ᱪᱟᱵᱟᱜ ᱠᱟᱱᱟ, ᱪᱟᱸᱫᱚ ᱜᱟᱱᱦᱟᱣ ᱡᱚᱦᱚᱜ ᱩᱱᱤ ᱠᱚ ᱧᱮᱞ ᱦᱚᱪᱚᱭᱮᱭᱟ᱾ ᱟᱨ ᱫᱷᱚᱨᱚᱢ ᱰᱟᱠ ᱥᱟᱶᱛᱮ ᱠᱚ ᱢᱮᱱᱟ, "ᱟᱡᱟᱨ ᱛᱟᱭ ᱪᱟᱵᱟ ᱠᱚᱜ ᱢᱟ, ᱟᱡᱟᱨ ᱛᱟᱭ ᱪᱟᱵᱟ ᱠᱚᱜ ᱢᱟ", ᱚᱱᱠᱟ ᱞᱮᱠᱟ᱾ ᱱᱚᱝᱠᱟ ᱜᱮ ᱟᱹᱰᱤᱜᱟᱱ ᱨᱤᱛᱤ ᱨᱮᱣᱟᱡᱽ ᱢᱮᱱᱟᱜᱼᱟ᱾ ᱟᱨ ᱡᱚᱢ ᱧᱩ ᱪᱮᱛᱟᱱ ᱨᱮᱫᱚ ᱟᱵᱚᱣᱟᱜ ᱫᱚ ᱪᱮᱫ ᱦᱚᱸ ᱯᱟᱨᱛᱷᱚᱠ ᱚᱱᱛᱚᱨ ᱪᱮ ᱯᱨᱚᱵᱞᱮᱢ ᱜᱮ ᱵᱟᱹᱱᱩᱜ ᱟᱹᱱᱤᱡ, ᱚᱱᱟ ᱪᱟᱸᱫᱚ ᱜᱟᱱᱦᱟᱣ ᱡᱚᱦᱚᱜ ᱫᱚ᱾ ᱟᱨᱦᱚᱸ ᱱᱤᱭᱟᱹ ᱡᱤᱱᱤᱥ ᱪᱟᱸᱫᱚ ᱜᱟᱱᱦᱟᱣ ᱵᱮᱲᱟ ᱫᱚ ᱢᱟᱱᱟ ᱜᱮᱭᱟ᱾ ᱪᱟᱸᱫᱚ ᱡᱮᱛᱮ ᱵᱮᱲᱮ ᱮᱥᱮᱫᱚᱜ ᱠᱟᱱᱟᱭ, ᱚᱱᱮ ᱩᱱ ᱡᱚᱦᱚᱜ ᱵᱚᱸᱜᱟ ᱵᱩᱨᱩ ᱫᱚ ᱵᱟᱝ ᱜᱟᱱᱚᱜᱼᱟ᱾ ᱚᱱᱟ ᱦᱚᱸ ᱥᱤᱧ ᱵᱚᱸᱜᱟᱣᱟᱜ ᱠᱟᱛᱷᱟ, ᱥᱤᱧ ᱪᱟᱸᱫᱚᱣᱟᱜ ᱠᱟᱛᱷᱟ᱾ ᱧᱤᱫᱟᱹ ᱪᱟᱸᱫᱚ ᱜᱟᱱᱦᱟᱣ ᱡᱚᱦᱚᱜ ᱫᱚ ᱪᱮᱫ ᱯᱨᱚᱵᱞᱮᱢ ᱫᱚ ᱵᱟᱹᱱᱩᱜᱼᱟ᱾ ᱥᱤᱧ ᱪᱟᱸᱫᱚ ᱡᱮᱛᱮ ᱵᱮᱲᱮ ᱡᱟᱦᱟᱸ ᱡᱚᱦᱚᱜ ᱮ ᱜᱟᱱᱦᱟᱣᱜᱼᱟ, ᱚᱱᱮ ᱩᱱ ᱡᱚᱦᱚᱜ ᱫᱚ ᱮᱥᱮᱫ ᱠᱚᱜᱼᱟᱭ ᱛᱚ, ᱮᱥᱮᱫᱚᱜᱼᱟᱭ᱾ ᱮᱱᱠᱷᱟᱱ ᱩᱱᱤ ᱡᱮ ᱡᱟᱦᱟᱸᱭ ᱟᱵᱚ ᱫᱷᱚᱨᱢᱚ ᱢᱮᱱᱛᱮᱵᱚᱱ ᱩᱭᱦᱟᱹᱨᱮ ᱠᱟᱱᱟ, ᱫᱷᱚᱨᱢᱚ ᱨᱤᱱᱤᱡ ᱩᱱᱩᱫᱩᱜ ᱡᱟᱦᱟᱸᱭ ᱢᱮᱱᱛᱮᱵᱚᱱ ᱥᱮᱵᱟᱭᱮ ᱠᱟᱱᱟ ᱟᱨ ᱵᱚᱱ ᱵᱮᱵᱷᱟᱨᱮ ᱠᱟᱱᱟ, ᱡᱟᱦᱟᱸ ᱠᱷᱟᱹᱛᱤᱨ ᱡᱮ ᱵᱮᱲᱟ ᱨᱟᱠᱟᱵ ᱥᱮᱫ ᱥᱟᱢᱟᱝ ᱠᱟᱛᱮ ᱟᱵᱚ ᱵᱚᱱ ᱵᱚᱸᱜᱟᱭᱮᱫᱼᱟ ᱵᱚᱱ, ᱵᱩᱨᱩᱭᱮᱫᱼᱟ ᱵᱚᱱ, ᱩᱱᱤ ᱡᱚᱠᱷᱚᱱᱮ ᱮᱥᱮᱫ ᱠᱚᱜᱼᱟ, ᱩᱱ ᱵᱮᱲᱟ ᱨᱮ ᱵᱟᱵᱚᱱ ᱵᱚᱸᱜᱟᱭᱟ᱾ ᱮᱥᱮᱫ ᱠᱷᱚᱱᱮ ᱥᱚᱫᱚᱨᱮᱱ ᱠᱷᱟᱱ ᱫᱚᱵᱚᱱ ᱵᱚᱸᱜᱟ ᱫᱟᱲᱮᱭᱟᱜᱼᱟ᱾ ᱱᱚᱣᱟ ᱠᱷᱟᱹᱛᱤᱨ ᱟᱢ ᱡᱟᱦᱟᱸᱢ ᱱᱮᱦᱚᱨᱟᱢ, ᱜᱚᱰᱚᱜ ᱟᱢ, ᱚᱛᱟ ᱛᱟᱵᱮᱨᱚᱜ ᱟᱢ, ᱩᱱ ᱵᱮᱲᱟ ᱨᱮ ᱚᱠᱚᱭᱮ ᱟᱛᱟᱝ ᱛᱟᱢᱟ? ᱩᱱᱤ ᱢᱟᱭ ᱮᱥᱮᱫ ᱟᱠᱟᱱᱟ᱾ ᱚᱱᱟ ᱞᱮᱠᱟ ᱩᱭᱦᱟᱹᱨ ᱠᱟᱛᱮ ᱯᱟᱞᱮᱱᱚᱜ ᱦᱟᱯᱲᱟᱢ ᱠᱚ ᱚᱱᱠᱟ ᱠᱚ ᱟᱹᱜᱩ ᱞᱮᱫ ᱛᱟᱦᱮᱸᱫ᱾ ᱟᱫᱚ ᱱᱤᱭᱟᱹᱜᱮ, ᱱᱤᱭᱟᱹ ᱠᱚᱨᱮ ᱠᱷᱚᱱᱟᱜ ᱵᱟᱲᱟᱭᱚᱜ ᱠᱟᱱᱟ, ᱠᱩᱠᱞᱤ ᱦᱤᱡᱩᱜ ᱠᱟᱱᱟ, ᱪᱟᱸᱫᱚ ᱜᱨᱟᱦᱚᱱ ᱫᱚ ᱥᱩᱵᱷᱚ ᱜᱮᱭᱟ ᱪᱮ ᱚᱥᱩᱵᱷᱚ ᱜᱮᱭᱟ? ᱡᱟᱦᱟᱸ ᱛᱤᱱᱟᱹᱜ ᱯᱮ ᱵᱟᱲᱟᱭ ᱟᱸᱡᱚᱢ ᱠᱮᱫ ᱛᱟᱵᱚᱱᱟ, ᱵᱟᱲᱟᱭᱟᱵᱚᱱ, ᱮᱱᱠᱷᱟᱱ ᱪᱟᱸᱫᱚ ᱜᱨᱟᱦᱚᱱ ᱫᱚ ᱚᱥᱩᱵᱷᱚ ᱨᱮᱭᱟᱜ ᱠᱩᱥᱪᱮᱱ ᱵᱟᱭ ᱦᱤᱡᱩᱜ ᱠᱟᱱᱟ ᱟᱵᱚᱣᱟᱜ ᱥᱟᱶᱛᱟ ᱞᱮᱠᱟ ᱛᱮᱫᱚ, ᱟᱵᱚᱣᱟᱜ ᱫᱷᱚᱨᱚᱢ ᱞᱮᱠᱟ ᱛᱮᱫᱚ᱾ ᱦᱚᱸ, ᱡᱩᱫᱤ ᱵᱟᱵᱲᱮ ᱠᱚᱣᱟᱜ ᱨᱤᱛᱤ ᱨᱮᱣᱟᱡᱽ ᱵᱤᱱ ᱯᱟᱸᱡᱟᱭᱟ, ᱮᱱᱠᱷᱟᱱ ᱫᱚ ᱟᱹᱰᱤ ᱜᱟᱱ ᱜᱮ ᱠᱷᱟᱨᱟᱯᱚᱜᱼᱟ᱾ ᱡᱟᱦᱟᱸ ᱞᱮᱠᱟ ᱜᱩᱨᱩᱵᱟᱨ ᱫᱚ ᱟᱠᱚᱣᱟᱜ ᱪᱮᱫ ᱠᱚ ᱪᱚ ᱵᱟᱭ ᱜᱟᱱᱚᱜᱼᱟ, ᱥᱳᱢᱵᱟᱨ ᱟᱠᱚᱣᱟᱜ ᱪᱮᱫ ᱠᱚ ᱪᱚ ᱵᱟᱭ ᱜᱟᱱᱚᱜᱼᱟ, ᱟᱵᱚᱣᱟᱜ ᱫᱚ ᱜᱟᱱᱚᱜ ᱜᱮᱭᱟ᱾ ᱟᱵᱚ ᱛᱮᱢ ᱞᱮᱠᱷᱟ ᱞᱮᱠᱷᱟᱱ ᱥᱤᱸᱜᱤ ᱚᱛᱮ ᱵᱟᱞᱮ ᱥᱟᱹᱜᱩᱱ ᱥᱟᱹᱨᱫᱤ ᱡᱟᱹᱨᱩᱢ ᱧᱩᱦᱩᱢ, ᱩᱠᱩᱨ ᱥᱳᱢᱵᱟᱨ ᱢᱟ ᱵᱟᱹᱱᱩᱜ᱾ ᱥᱳᱢᱵᱟᱨ ᱢᱟ ᱵᱟᱹᱱᱩᱜ᱾ ᱜᱩᱨᱩᱵᱟᱨ ᱢᱟ ᱥᱟᱹᱨᱫᱤ ᱢᱟᱦᱟ ᱠᱟᱱᱟ ᱟᱵᱚᱣᱟᱜ, ᱩᱱ ᱡᱚᱦᱚᱜ ᱢᱟ ᱥᱟᱹᱨᱫᱤᱜᱼᱟ᱾ ᱨᱤᱥᱤᱭᱟᱜ ᱥᱟᱹᱨᱫᱤᱜᱼᱟ᱾ ᱟᱨ ᱪᱮᱫ? ᱥᱳᱢᱵᱟᱨ ᱢᱟ ᱚᱛᱮ ᱢᱟᱦᱟ ᱠᱟᱱ᱾ ᱛᱚ ᱚᱱᱟ ᱞᱮᱠᱟᱱ ᱠᱟᱛᱷᱟ᱾ ᱟᱵᱚᱣᱟᱜ ᱫᱚ ᱟᱵᱚ ᱞᱮᱠᱟᱛᱮᱢ ᱯᱟᱸᱡᱟ ᱞᱮᱠᱷᱟᱱ ᱱᱤᱨᱟᱹᱭ ᱜᱮᱭᱟ, ᱱᱟᱯᱟᱭ ᱜᱮᱭᱟ, ᱡᱚᱛᱚᱣᱟᱜ ᱮᱢ ᱧᱮᱞ ᱧᱟᱢᱟ, ᱡᱚᱛᱚᱣᱟᱜ ᱮᱢ ᱧᱟᱢᱟ᱾ ᱟᱨ ᱫᱤᱠᱩ ᱞᱮᱠᱟᱛᱮᱢ ᱯᱟᱸᱡᱟ ᱞᱮᱠᱷᱟᱱ ᱫᱤᱠᱩᱣᱟᱜ ᱛᱟᱠᱚ ᱪᱮᱫ ᱚᱠᱟ ᱞᱮᱠᱟ ᱚᱱᱠᱟ ᱜᱮ, ᱪᱮᱫ ᱠᱚ ᱵᱟᱭ ᱜᱟᱱᱚᱜᱼᱟ, ᱪᱮᱫ ᱠᱚ ᱜᱟᱱᱚᱜᱼᱟ, ᱚᱱᱠᱟ᱾ ᱫᱤᱠᱩ ᱫᱚ ᱵᱟᱵᱲᱮ ᱫᱚ ᱚᱱᱠᱟᱱ ᱮᱲᱮ ᱵᱷᱩᱲᱩᱡ ᱠᱟᱛᱷᱟ ᱛᱮ, ᱦᱟᱱᱟ ᱱᱟᱣᱟ ᱠᱟᱛᱷᱟ ᱛᱮ ᱚᱱᱠᱟ ᱠᱚ ᱵᱚᱞᱟᱣ ᱴᱷᱤᱠ ᱠᱟᱫ ᱵᱚᱱ ᱫᱚ, ᱡᱚᱛᱚ ᱠᱟᱛᱷᱟ ᱯᱟᱹᱛᱭᱟᱹᱣ ᱛᱮ ᱦᱩᱭ ᱟᱵᱚᱱ ᱠᱟᱱᱟ ᱟᱠᱚᱣᱟᱜ᱾ ᱮᱲᱮ ᱠᱟᱛᱷᱟ ᱦᱚᱸ ᱯᱟᱹᱛᱭᱟᱹᱣ ᱠᱟᱜ ᱢᱮ, ᱡᱚᱛᱚ ᱠᱟᱛᱷᱟ ᱪᱮᱫ ᱠᱚᱪᱚ ᱯᱟᱹᱛᱭᱟᱹᱣ ᱛᱮ ᱦᱩᱭ ᱟᱠᱚ ᱠᱟᱱᱟ᱾ ᱟᱨ ᱡᱩᱫᱤ ᱡᱟᱦᱟᱸ ᱦᱤᱞᱳᱜ ᱟᱵᱚ ᱚᱱᱟ ᱯᱟᱹᱛᱭᱟᱹᱣ ᱠᱷᱚᱱ ᱵᱚᱱ ᱥᱟᱦᱟᱜᱼᱟ, ᱟᱠᱚᱣᱟᱜ ᱯᱟᱹᱛᱭᱟᱹᱣ ᱠᱷᱚᱱ ᱵᱚᱱ ᱥᱟᱦᱟᱜᱼᱟ, ᱵᱟᱵᱲᱮ ᱩᱱ ᱡᱚᱦᱚᱜ ᱫᱚ ᱨᱮᱸᱜᱮᱡ ᱛᱮᱠᱚ ᱜᱩᱡᱩᱜᱼᱟ᱾ ᱡᱟᱣ ᱥᱮᱫᱟᱭ ᱞᱮᱠᱟ ᱫᱩᱣᱟᱹᱨ ᱫᱩᱣᱟᱹᱨ ᱵᱟᱹᱴᱤ ᱥᱟᱵ ᱠᱟᱛᱮ ᱠᱚ ᱫᱟᱬᱟᱱᱟ᱾ ᱡᱟᱣ ᱥᱮᱫᱟᱭ 80, ᱢᱟᱱᱮ 1980, ᱢᱟᱱᱮ 1980, 82, 85 ᱚᱱᱛᱮ ᱨᱮᱫᱚ ᱫᱩᱣᱟᱹᱨ ᱫᱩᱣᱟᱹᱨ ᱴᱤᱲᱤᱝ ᱴᱤᱯᱤᱝ, ᱴᱤᱲᱤᱝ ᱴᱤᱯᱤᱝ ᱫᱩᱣᱟᱹᱨ ᱫᱩᱣᱟᱹᱨ ᱠᱚ ᱫᱟᱬᱟᱱᱟ ᱵᱟᱵᱲᱮ ᱠᱚ ᱠᱚᱠᱚᱭ᱾ ᱞᱮᱠᱤᱱ ᱚᱱᱠᱟ ᱵᱷᱮᱣᱱᱟ ᱠᱚ ᱵᱮᱱᱟᱣ ᱠᱮᱜᱼᱟ ᱟᱨ ᱚᱱᱠᱟ ᱠᱚ ᱯᱟᱹᱛᱭᱟᱹᱣ ᱦᱚᱪᱚ ᱠᱮᱜᱼᱟ, ᱱᱤᱛᱚᱜ ᱫᱚ ᱠᱚᱠᱚᱭ ᱵᱟᱭ ᱦᱮᱡ ᱦᱩᱭ ᱟᱠᱚ ᱠᱟᱱᱟ, ᱟᱵᱚ ᱵᱚ ᱪᱟᱞᱟᱣ ᱠᱟᱛᱮ ᱟᱠᱚ ᱵᱚ ᱮᱢᱟ ᱠᱚ ᱠᱟᱱᱟ᱾ ᱚᱱᱟ ᱯᱚᱡᱤᱥᱚᱱ ᱠᱚ ᱵᱮᱱᱟᱣ ᱠᱮᱜᱼᱟ᱾ ᱪᱤᱠᱟᱹᱭᱟᱢ? ᱚᱱᱠᱟᱜᱮ ᱟᱹᱠᱤᱞ ᱠᱚ ᱵᱮᱱᱟᱣ ᱟᱠᱟᱫᱼᱟ, ᱱᱤᱛᱚᱜ ᱡᱟᱦᱟᱸ ᱠᱚ ᱨᱮᱯᱮᱡ ᱨᱟᱯᱟᱪᱟᱜ ᱠᱟᱱᱟ ᱠᱚ᱾ ᱥᱤᱫᱷᱟᱹ ᱠᱟᱛᱷᱟ ᱜᱮ ᱛᱮᱜᱮ, ᱥᱟᱹᱨᱤ ᱠᱟᱛᱷᱟ ᱜᱮ ᱟᱵᱚᱨᱮᱱ ᱦᱟᱯᱲᱟᱢ ᱠᱚᱦᱚᱸ ᱠᱚ ᱵᱟᱲᱟᱭ ᱜᱮᱭᱟ ᱡᱮ ᱵᱟᱝᱟ, ᱜᱟᱦᱱᱟ ᱵᱮᱲᱟ ᱨᱮᱫᱚ ᱥᱤᱧ ᱪᱟᱸᱫᱚ, ᱧᱤᱫᱟᱹ ᱪᱟᱸᱫᱚ ᱟᱵᱚᱣᱟᱜ ᱫᱷᱟᱹᱨᱛᱤ ᱯᱟᱱᱛᱮ ᱨᱮᱠᱚ ᱛᱟᱦᱮᱱᱟ ᱢᱮᱱᱛᱮ᱾ ᱱᱚᱣᱟ ᱠᱷᱟᱹᱛᱤᱨ ᱯᱟᱱᱛᱮ ᱨᱮᱠᱚ ᱛᱟᱦᱮᱱᱟ, ᱥᱤᱧ ᱵᱚᱸᱜᱟ ᱮᱛᱚᱢ ᱠᱚᱧᱮ ᱛᱮ ᱟᱹᱪᱩᱨᱚᱜᱼᱟ, ᱫᱷᱟᱹᱨᱛᱤ ᱦᱚᱸᱭ ᱟᱹᱪᱩᱨᱚᱜᱼᱟ, ᱪᱟᱸᱫᱚ ᱦᱚᱸᱭ ᱟᱹᱪᱩᱨᱚᱜᱼᱟ᱾ ᱚᱱᱠᱟ ᱢᱮᱱᱟᱜᱼᱟ, ᱵᱟᱦᱟ ᱠᱚᱨᱮ ᱦᱚᱸ ᱱᱚᱣᱟ ᱥᱮᱨᱮᱧ ᱢᱮᱱᱟᱜᱼᱟ᱾ ᱪᱮᱛᱮ ᱞᱟᱹᱜᱤᱫ ᱛᱮ ᱡᱟ ᱜᱚᱸᱥᱟᱭ ᱛᱩᱫᱮ ᱫᱚᱭ ᱨᱟᱜᱮᱫ ᱠᱟᱱ, ᱪᱮᱛᱮ ᱞᱟᱹᱜᱤᱫ ᱛᱮ ᱡᱟ ᱜᱚᱸᱥᱟᱭ ᱜᱩᱛᱨᱩᱜ ᱫᱚ ᱥᱟᱦᱮᱫᱮᱫ? ᱫᱮᱥ ᱪᱚᱝ ᱟᱹᱪᱩᱨᱚᱜ ᱠᱟᱱ ᱡᱟ ᱜᱚᱸᱥᱟᱭ ᱛᱩᱫᱮ ᱫᱚᱭ ᱨᱟᱜᱮᱫ ᱠᱟᱱ, ᱫᱤᱥᱚᱢ ᱪᱚᱝ ᱵᱤᱦᱩᱨᱚᱜ ᱠᱟᱱ ᱡᱟ ᱜᱚᱸᱥᱟᱭ ᱜᱩᱛᱨᱩᱜ ᱫᱚᱭ ᱥᱟᱦᱮᱫᱮᱫ᱾ ᱱᱚᱝᱠᱟ ᱥᱮᱨᱮᱧ ᱢᱮᱱᱟᱜᱼᱟ᱾ ᱱᱚᱣᱟ ᱠᱚ ᱵᱤᱥᱲᱤ ᱞᱮᱠᱷᱟᱱ ᱴᱷᱟᱹᱣᱠᱟᱹ ᱥᱟᱺᱦᱤᱡ ᱵᱟᱲᱟᱭ ᱧᱟᱢᱚᱜᱼᱟ᱾ ᱡᱟᱯᱟᱱ ᱨᱤᱱᱤᱡ ᱜᱟᱞᱤᱞᱤᱭᱳᱭ ᱢᱮᱱ ᱞᱮᱫ ᱛᱟᱦᱮᱸᱫ, ᱞᱟᱹᱭ ᱞᱮᱫᱟᱭ ᱱᱚᱣᱟ ᱠᱟᱛᱷᱟ᱾ ᱤᱠᱷᱟᱹᱱ ᱱᱚᱣᱟ ᱠᱟᱛᱷᱟ ᱛᱤᱱᱟᱹᱜ ᱚᱠᱟ ᱫᱷᱚᱨᱚᱢ ᱨᱮᱱ ᱦᱚᱲ ᱠᱚ ᱪᱚ ᱵᱟᱠᱚ ᱥᱟᱦᱟᱣ ᱞᱮᱫ ᱛᱮ ᱩᱱᱤ ᱵᱤᱥ ᱛᱮᱠᱚ ᱮᱢ ᱜᱚᱡ ᱠᱮᱫᱮᱭᱟ᱾ ᱤᱠᱷᱟᱹᱱ ᱱᱚᱣᱟ ᱠᱟᱛᱷᱟ ᱫᱚ ᱥᱟᱹᱨᱤ ᱜᱮᱭᱟ, ᱟᱵᱚᱨᱮᱱ ᱦᱟᱯᱲᱟᱢ ᱠᱚᱦᱚᱸ ᱠᱚ ᱞᱟᱹᱭ ᱟᱹᱜᱩ ᱟᱠᱟᱫᱼᱟ᱾ ᱛᱚ ᱛᱤᱱᱟᱹᱜ ᱜᱟᱱ ᱡᱤᱱᱤᱥ ᱪᱚ ᱟᱵᱚᱨᱮᱱ ᱦᱟᱯᱲᱟᱢ ᱠᱚᱦᱚᱸ ᱠᱚ ᱞᱟᱹᱭ ᱟᱹᱜᱩ ᱟᱠᱟᱫᱼᱟ᱾ ᱟᱵᱚᱨᱮᱱ ᱦᱟᱯᱲᱟᱢ ᱠᱚᱣᱟᱜ ᱠᱟᱛᱷᱟ ᱫᱚ ᱯᱟᱹᱛᱭᱟᱹᱣ ᱫᱚ ᱟᱵᱚ ᱟᱹᱰᱤ ᱠᱚᱥᱴᱚ ᱵᱚᱱ ᱵᱩᱡᱷᱟᱹᱣᱟ᱾ ᱤᱠᱷᱟᱹᱱ ᱚᱠᱚᱭ ᱫᱤᱠᱩ ᱛᱟᱱᱟᱜ, ᱵᱟᱵᱲᱮ ᱛᱟᱱᱟᱜ, ᱪᱷᱟᱹᱛᱤᱠ ᱛᱟᱱᱟᱜ ᱪᱮᱫ ᱞᱟᱹᱭ ᱠᱮᱫ, ᱚᱱᱟ ᱫᱚ ᱟᱹᱰᱤ ᱡᱳᱨ ᱵᱚᱱ ᱯᱟᱹᱛᱭᱟᱹᱣᱟ᱾ ᱚᱱᱟ ᱛᱮᱜᱮ ᱛᱚ ᱱᱚᱝᱠᱟ ᱵᱚᱱ ᱦᱟᱡᱟᱜ ᱵᱩᱡᱟᱹᱜ ᱪᱟᱵᱟᱜ ᱠᱟᱱᱟ᱾ ᱟᱫᱚ ᱢᱟ, ᱟᱵᱚ ᱦᱟᱡᱟᱜ ᱵᱩᱡᱟᱹᱜ ᱠᱷᱚᱱᱟᱜ ᱵᱟᱧᱪᱟᱣ ᱞᱟᱹᱜᱤᱫ ᱛᱮ ᱠᱷᱟᱱ ᱜᱮ ᱟᱵᱚᱣᱟᱜ ᱥᱮᱨᱣᱟ, ᱟᱵᱚᱣᱟᱜ ᱨᱤᱛᱤ ᱨᱮᱣᱟᱡᱽ, ᱟᱵᱚᱣᱟᱜ ᱱᱮᱭᱟᱢ ᱱᱤᱛᱤ, ᱚᱱᱟ ᱠᱚ ᱯᱟᱸᱡᱟᱭ ᱛᱟᱵᱚᱱ ᱢᱟ ᱟᱨ ᱵᱟᱲᱟᱭ ᱛᱟᱵᱚᱱ ᱢᱟ᱾ ᱵᱟᱲᱟᱭ ᱛᱟᱵᱚᱱ ᱯᱮ, ᱪᱟᱸᱫᱚ ᱜᱟᱱᱦᱟᱣ ᱫᱚ ᱚᱥᱩᱵᱷᱚ ᱡᱤᱱᱤᱥ ᱫᱚ ᱵᱟᱝ ᱠᱟᱱᱟ᱾ ᱡᱚᱦᱟᱨ᱾